ᱱᱤᱛᱚᱜ ᱜᱮ ᱠᱚᱞ ᱞᱮᱜᱼᱟ, ᱢᱮᱱᱠᱷᱟᱱ ᱵᱟᱝ ᱧᱮᱞ ᱧᱟᱢᱮ ᱠᱟᱹᱱᱟᱹᱧ᱾ ᱦᱤᱡᱩᱜ ᱠᱟᱱᱟ, ᱦᱤᱡᱩᱜ ᱠᱟᱱᱟ, ᱦᱮᱡ ᱥᱮᱴᱮᱨ ᱮᱱᱟ, ᱦᱮᱡ ᱥᱮᱴᱮᱨ ᱮᱱᱟᱭ᱾ ᱪᱟᱹᱵᱤ ᱟᱹᱜᱩ ᱦᱤᱲᱤᱧ ᱟᱠᱟᱫᱟᱹᱧ, ᱪᱮᱛᱟᱱ ᱠᱷᱚᱱ ᱜᱮ ᱮᱢᱟᱹᱧ ᱢᱮ᱾ ᱵᱟᱝ, ᱵᱟᱝ᱾ ᱟᱹᱜᱩ ᱦᱤᱲᱤᱧ ᱠᱮᱫᱟᱹᱧ᱾ ᱟᱨ ᱵᱟᱢ ᱵᱚᱞᱚᱱᱟᱢ? ᱦᱮᱸ, ᱵᱟᱝ, ᱵᱟᱝ, ᱵᱟᱝ᱾ ᱞᱚᱜᱚᱱ ᱨᱮ ᱢᱮᱱᱟᱜ ᱢᱮᱭᱟ? ᱦᱳᱭ᱾ ᱦᱮᱞᱳ, ᱥᱟᱱᱟᱢ ᱠᱚᱜᱮ ᱡᱚᱦᱟᱨ ᱟᱨ ᱥᱟᱹᱜᱩᱱ ᱟᱛᱟᱝ ᱫᱟᱨᱟᱢ ᱟᱹᱞᱤᱧ ᱤᱭᱩᱴᱩᱵᱽ ᱪᱮᱱᱮᱞ ᱛᱮ᱾ ᱛᱮᱦᱮᱧ ᱱᱟᱣᱟ ᱢᱤᱫᱴᱟᱝ ᱫᱤᱱ ᱨᱮ ᱮᱠᱫᱚᱢ ᱥᱮᱛᱟᱜ ᱵᱮᱲᱟ ᱠᱷᱚᱱ ᱜᱮ ᱵᱷᱤᱰᱤᱭᱳ ᱴᱟ ᱮᱛᱚᱦᱚᱵ ᱮᱫᱼᱟ ᱞᱤᱧ᱾ ᱥᱮᱛᱟᱜ ᱵᱚᱞᱛᱮ ᱱᱤᱛᱚᱜ ᱫᱚ ᱵᱟᱡᱟᱜ ᱠᱟᱱᱟ 10ᱴᱟ ᱟᱨ ᱥᱳᱱᱟ ᱫᱚ ᱡᱚᱢ ᱵᱟᱲᱟ ᱠᱟᱛᱮ ᱠᱟᱹᱢᱤ ᱥᱮᱱ ᱦᱩᱭ ᱠᱟᱱᱟᱭ ᱟᱨ ᱤᱧ ᱫᱚ ᱱᱤᱛᱚᱜ ᱟᱹᱜᱩ ᱠᱟᱜ ᱟᱹᱧ ᱤᱧᱟᱹᱜ ᱡᱚᱢᱟᱜ ᱟᱨ ᱡᱚᱢᱟᱹᱧ ᱥᱟᱶᱛᱮ ᱟᱯᱮ ᱥᱟᱶᱛᱮ ᱨᱚᱯᱚᱲᱟᱹᱧ᱾ ᱛᱚ ᱱᱚᱜᱼᱚᱭ ᱛᱮᱦᱮᱧᱟᱜ ᱵᱨᱮᱠᱯᱷᱟᱥᱴ, ᱱᱚᱣᱟ ᱫᱚ ᱦᱩᱭᱩᱜ ᱠᱟᱱᱟ ᱮᱯᱮᱞ ᱟᱨ ᱥᱟᱶᱛᱮ ᱠᱤᱪᱷᱩ ᱰᱨᱟᱭ ᱯᱷᱨᱩᱴᱥ ᱢᱮᱱᱟᱜᱼᱟ᱾ ᱟᱨ ᱥᱳᱱᱟ ᱫᱚ ᱥᱮᱛᱟᱜ ᱵᱮᱲᱟ ᱜᱮ ᱠᱷᱟᱹᱡᱟᱹᱲᱤ ᱟᱨ ᱨᱩᱴᱤ ᱵᱟᱨᱭᱟ ᱜᱮ ᱡᱚᱢ ᱟᱠᱟᱭ᱾ ᱢᱟᱱᱮ ᱩᱛᱩ ᱥᱟᱞᱟᱜ ᱠᱷᱟᱹᱡᱟᱹᱲᱤ ᱟᱨ ᱩᱛᱩ ᱥᱟᱞᱟᱜ ᱨᱩᱴᱤ ᱡᱚᱢ ᱠᱟᱛᱮ ᱠᱟᱹᱢᱤ ᱪᱟᱞᱟᱣ ᱟᱠᱟᱱᱟᱭ᱾ ᱟᱨ ᱤᱧ ᱫᱚ ᱱᱤᱛᱚᱜ ᱱᱚᱜᱼᱚᱭ ᱡᱚᱢᱮᱫ ᱟᱹᱧ᱾ ᱮᱠᱪᱩᱭᱮᱞᱤ ᱥᱮᱛᱟᱜ ᱵᱮᱲᱟ ᱠᱷᱚᱱ ᱜᱮ ᱢᱟᱱᱮ ᱪᱮᱠᱟ ᱪᱚ ᱢᱤᱫᱴᱟᱝ ᱵᱩᱡᱷᱟᱹᱣᱮᱫ ᱛᱟᱦᱮᱱᱤᱧ ᱡᱚᱢ ᱵᱟᱝ ᱥᱟᱱᱟᱧ ᱠᱟᱱ ᱛᱟᱦᱮᱸᱫ, ᱚᱱᱟ ᱠᱷᱟᱹᱛᱤᱨ ᱛᱮ ᱵᱟᱝ ᱡᱚᱢᱮᱫ ᱛᱟᱦᱮᱱᱤᱧ᱾ ᱟᱨ ᱱᱤᱛᱚᱜ ᱵᱷᱟᱹᱵᱤ ᱠᱮᱫᱟᱹᱧ ᱪᱚᱞᱚ ᱦᱟᱞᱠᱟ ᱯᱷᱩᱞᱠᱟ ᱡᱟᱦᱟᱱᱟᱜ ᱡᱚᱢ ᱞᱮᱜᱤᱧ᱾ ᱛᱚ ᱱᱤᱛᱚᱜ 9:30, 9:45 ᱜᱟᱱ ᱵᱟᱡᱟᱜ ᱠᱟᱱᱟ᱾ ᱛᱚ ᱱᱚᱜᱼᱚᱭ ᱟᱹᱜᱩ ᱠᱟᱜ ᱟᱹᱧ ᱮᱯᱮᱞ, ᱡᱚᱢᱮᱫ ᱟᱹᱧ᱾ ᱥᱳᱱᱟ ᱫᱚ ᱡᱚᱢ ᱜᱮᱭᱟ ᱮᱯᱮᱞᱥ ᱠᱚ, ᱰᱨᱟᱭ ᱯᱷᱨᱩᱴᱥ ᱠᱚ, ᱤᱧ ᱫᱚ ᱢᱟᱱᱮ ᱵᱟᱝ ᱡᱚᱢ ᱜᱤᱧ, ᱵᱟᱰᱟᱭ ᱜᱮᱭᱟᱵᱚᱱ ᱵᱮᱥ ᱡᱤᱱᱤᱥ ᱢᱟ ᱵᱟᱝ ᱡᱚᱢ ᱥᱟᱱᱟ ᱜᱮᱭᱟ, ᱚᱱᱟ ᱠᱷᱟᱹᱛᱤᱨ ᱱᱚᱣᱟ ᱠᱚᱫᱚ ᱵᱟᱝ ᱡᱚᱢ ᱜᱤᱧ᱾ ᱤᱧ ᱫᱚ ᱢᱟᱱᱮ ᱵᱨᱮᱠᱯᱷᱟᱥᱴ ᱨᱮ ᱯᱩᱨᱤ, ᱛᱟᱨᱯᱚᱨᱮ ᱯᱚᱨᱚᱴᱷᱟ, ᱪᱟᱣᱢᱤᱱ, ᱢᱮᱜᱤ, ᱱᱚᱣᱟ ᱠᱚᱜᱮ ᱠᱩᱥᱤᱜ ᱜᱤᱧ᱾ ᱛᱚ ᱱᱚᱜᱼᱚᱭ ᱛᱚ ᱤᱧ ᱫᱚ ᱱᱚᱣᱟ ᱡᱚᱢ ᱞᱟᱹᱜᱤᱫ ᱠᱟᱹᱴᱤᱡ ᱪᱩᱞᱩᱝ ᱦᱮᱞᱫᱤ ᱦᱚᱸ ᱡᱚᱢ ᱫᱚᱨᱠᱟᱨ ᱛᱟᱞᱟ ᱛᱟᱞᱟᱨᱮ, ᱰᱮᱞᱤ ᱰᱮᱞᱤ ᱨᱤᱪ ᱡᱚᱢ ᱞᱮᱠᱷᱟᱱ ᱢᱟ ᱵᱟᱝ ᱜᱟᱱᱚᱜᱼᱟ᱾ ᱛᱚ ᱡᱚᱢ ᱪᱟᱵᱟ ᱞᱮᱜᱤᱧ, ᱛᱟᱨᱯᱚᱨ ᱠᱟᱹᱴᱤᱡ ᱠᱟᱹᱢᱤ ᱵᱟᱲᱟ ᱠᱚ ᱢᱮᱱᱟᱜᱼᱟ᱾ ᱟᱨ ᱟᱹᱰᱤ ᱫᱤᱱ ᱠᱷᱚᱱ ᱜᱮ ᱢᱟᱱᱮ ᱵᱷᱮᱡᱤᱴᱮᱵᱚᱞᱥ, ᱟᱹᱰᱤ ᱫᱤᱱ ᱠᱷᱚᱱ ᱜᱮ ᱢᱟᱱᱮ ᱵᱷᱮᱡᱽ ᱡᱚᱢ ᱡᱚᱢ ᱛᱮ ᱟᱨ ᱵᱮᱥ ᱵᱟᱝ ᱵᱩᱡᱷᱟᱹᱜ ᱠᱟᱱᱟ᱾ ᱛᱚ ᱥᱳᱱᱟ ᱢᱮᱛᱟ ᱠᱟᱫᱤᱧ, ᱡᱩᱫᱤ ᱴᱟᱭᱤᱢ ᱧᱟᱢᱮᱫ ᱟᱢ ᱛᱚ ᱠᱟᱹᱴᱤᱡ ᱪᱩᱞᱩᱝ ᱢᱟᱨᱠᱮᱴ ᱠᱷᱚᱱ ᱦᱟᱹᱠᱩ ᱟᱹᱜᱩ ᱛᱟᱨᱟᱭ ᱢᱮ ᱱᱟᱦᱟᱜ᱾ ᱛᱚ ᱫᱮᱠᱷᱤ ᱡᱩᱫᱤ ᱟᱹᱜᱩᱭᱟᱭ ᱱᱟᱦᱟᱜ ᱛᱚ ᱚᱱᱟ ᱦᱚᱸ ᱥᱮᱭᱟᱨ ᱯᱮ ᱤᱧ ᱱᱟᱦᱟᱜ, ᱪᱚᱸᱫᱟᱭ ᱤᱧ ᱱᱟᱦᱟᱜ᱾ ᱛᱚ ᱯᱷᱟᱴᱟᱯᱷᱟᱴ ᱜᱮ ᱡᱚᱢ ᱞᱮᱜᱤᱧ, ᱦᱮᱸ, ᱨᱮᱸᱜᱮᱡ ᱦᱚᱸ ᱨᱮᱸᱜᱮᱡ ᱠᱟᱫᱤᱧᱟ᱾ ᱡᱚᱢ ᱵᱟᱲᱟ ᱠᱚ ᱠᱚᱢᱯᱞᱤᱴ ᱠᱟᱛᱮ ᱠᱟᱹᱴᱤᱡ ᱪᱩᱞᱩᱝ ᱚᱲᱟᱜ ᱨᱮᱱᱟᱜ ᱠᱟᱹᱢᱤ ᱠᱚ ᱡᱟ ᱛᱟᱦᱮᱱ ᱜᱮᱭᱟ ᱨᱮᱜᱩᱞᱟᱨ ᱵᱮᱥᱤᱥ ᱛᱮ, ᱚᱱᱟ ᱠᱚ ᱠᱟᱹᱴᱤᱡ ᱠᱚᱨᱟᱣ ᱠᱮᱜ ᱟᱹᱧ᱾ ᱟᱨ ᱞᱩᱜᱽᱲᱤ ᱠᱚ ᱥᱚᱵᱚᱫ ᱠᱟᱛᱮ ᱦᱚᱸ ᱛᱟᱥᱮ ᱦᱩᱭ ᱠᱮᱜ ᱟᱹᱧ᱾ ᱟᱨ ᱱᱮᱛᱟᱨ ᱫᱤᱱ ᱱᱚᱣᱟ ᱵᱮᱞᱠᱚᱱᱤ ᱠᱷᱟᱹᱛᱤᱨ ᱛᱮ ᱢᱤᱫᱴᱟᱝ ᱥᱩᱵᱤᱫᱷᱟ ᱠᱟᱱ ᱛᱤᱧᱟ ᱡᱮ ᱪᱷᱟᱫᱽ ᱨᱮ ᱵᱟᱝ ᱪᱟᱞᱟᱣ ᱦᱩᱭᱩᱜ ᱠᱟᱱ ᱛᱤᱧᱟ, ᱱᱚᱣᱟ ᱵᱮᱞᱠᱚᱱᱤ ᱨᱮᱜᱮ ᱛᱟᱥᱮ ᱤᱧ᱾ ᱟᱨ ᱵᱮᱞᱠᱚᱱᱤ ᱨᱮᱦᱚᱸ ᱟᱹᱰᱤ ᱪᱚᱨᱚᱠ ᱛᱟᱥᱮᱜ ᱠᱟᱱᱟ, ᱢᱟᱱᱮ ᱨᱚᱦᱚᱲᱚᱜ ᱠᱟᱱᱟ᱾ ᱱᱚᱜᱼᱚᱭ ᱯᱩᱨᱟᱹ ᱵᱮᱞᱠᱚᱱᱤ ᱴᱟ ᱡᱩᱲᱮ ᱜᱮ ᱯᱩᱨᱟᱹ ᱛᱟᱥᱮ ᱦᱩᱭ ᱠᱟᱹᱧ᱾ ᱛᱚ ᱱᱤᱛᱚᱜ ᱜᱮ ᱡᱟᱥᱴ ᱥᱚᱵᱚᱫ ᱵᱟᱲᱟ ᱠᱟᱛᱮ ᱛᱟᱥᱮ ᱦᱚᱴᱚ ᱠᱟᱹᱧ᱾ ᱟᱨ ᱥᱳᱱᱟ ᱠᱚᱞ ᱞᱤᱫᱤᱧᱟᱭ, ᱢᱟᱨᱠᱮᱴ ᱥᱮᱱ ᱞᱮᱱ ᱛᱟᱦᱮᱸᱫ, ᱦᱟᱹᱠᱩ ᱠᱚ ᱠᱤᱨᱤᱧ ᱟᱠᱟᱫ, ᱟᱨ ᱱᱤᱛᱚᱜ ᱦᱤᱡᱩᱜ ᱠᱟᱱᱟᱭ ᱱᱟᱦᱟᱜ᱾ ᱛᱚ ᱤᱧ ᱯᱷᱳᱱ ᱟᱠᱟᱫᱤᱧᱟ, ᱢᱮᱛᱟ ᱠᱮᱫᱤᱧᱟ ᱞᱟᱛᱟᱨ ᱛᱮ ᱥᱮᱱᱚᱜ ᱟᱨ ᱩᱱᱤ ᱦᱟᱹᱠᱩᱴᱟ ᱮᱢ ᱦᱚᱴᱚ ᱠᱟᱛᱮ ᱟᱨ ᱢᱤᱫ ᱡᱚᱠᱷᱟ ᱨᱩᱣᱟᱹᱲᱟᱭ᱾ ᱟᱨ ᱤᱧ ᱫᱚ ᱵᱷᱟᱹᱵᱤ ᱠᱤᱧ ᱦᱚᱭᱛᱳ ᱮᱠᱮᱵᱟᱨᱮ ᱪᱷᱩᱴᱤ ᱠᱟᱛᱮ ᱜᱮ ᱦᱤᱡᱩᱜ ᱠᱟᱱᱟᱭ, ᱢᱮᱱᱠᱷᱟᱱ ᱵᱟᱝᱟ, ᱮᱠᱮᱵᱟᱨᱮ 1ᱴᱟ 2ᱴᱟ ᱠᱚ ᱥᱮᱱ ᱦᱤᱡᱩᱜ ᱟᱭ ᱱᱟ᱾ ᱱᱤᱛᱚᱜ ᱢᱟ 11ᱴᱟ ᱜᱟᱱ ᱵᱟᱡᱟᱜ ᱠᱟᱱᱟ᱾ ᱛᱚ ᱪᱚᱞᱚ, ᱤᱧ ᱞᱟᱛᱟᱨ ᱨᱮ ᱟᱬᱜᱚ ᱞᱮᱜᱤᱧ, ᱥᱳᱱᱟ ᱱᱤᱛᱚᱜ ᱜᱮ ᱠᱚᱞ ᱞᱮᱫᱟᱭ ᱛᱚ, ᱡᱮ ᱥᱮᱴᱮᱨᱚᱜ ᱠᱟᱱᱟᱭ᱾ ᱛᱚ ᱪᱮᱫ ᱦᱟᱹᱠᱩ ᱟᱹᱜᱩ ᱠᱟᱜᱼᱟᱭ ᱧᱮᱞ ᱞᱮᱜᱤᱧ, ᱛᱟᱨᱯᱚᱨ ᱚᱱᱟ ᱦᱤᱥᱟᱹᱵ ᱛᱮ ᱟᱵᱟᱨ ᱪᱚᱸᱫᱟ ᱵᱟᱥᱟᱝ ᱠᱚᱨᱟᱣ ᱦᱩᱭᱩᱜ ᱛᱤᱧᱟ᱾ ᱠᱩᱲᱤ, ᱤᱧ ᱢᱟ ᱦᱮᱡ ᱠᱟᱹᱱᱟᱹᱧ ᱥᱳᱱᱟ ᱴᱷᱮᱱ ᱠᱷᱚᱱ ᱦᱟᱹᱠᱩ ᱟᱹᱜᱩ, ᱱᱤᱛᱚᱜ ᱜᱮ ᱠᱚᱞ ᱞᱮᱜᱼᱟᱭ, ᱢᱮᱱᱠᱷᱟᱱ ᱵᱟᱝ ᱧᱮᱞ ᱧᱟᱢᱮ ᱠᱟᱹᱱᱟᱹᱧ᱾ ᱦᱤᱡᱩᱜ ᱠᱟᱱᱟ, ᱦᱤᱡᱩᱜ ᱠᱟᱱᱟ᱾ ᱦᱮᱡ ᱥᱮᱴᱮᱨ ᱮᱱᱟᱭ, ᱦᱮᱡ ᱥᱮᱴᱮᱨ ᱮᱱᱟᱭ᱾ ᱤᱧ ᱢᱟ ᱪᱟᱹᱵᱤ ᱟᱹᱜᱩ ᱦᱤᱲᱤᱧ ᱟᱠᱟᱫᱟᱹᱧ, ᱪᱮᱛᱟᱱ ᱠᱷᱚᱱ ᱜᱮ ᱮᱢᱟᱹᱧ ᱢᱮ᱾ ᱵᱟᱝ, ᱵᱟᱝ᱾ ᱵᱟᱝ ᱵᱚᱞᱚᱱᱟ᱾ ᱱᱚᱰᱮ ᱫᱚ ᱵᱟᱝ ᱦᱩᱭᱩᱜᱼᱟ᱾ ᱚ ᱦᱚᱸ᱾ ᱵᱟᱠᱷᱟᱱ ᱱᱚᱣᱟ ᱠᱚ ᱡᱟᱦᱟᱱᱟᱜ ᱛᱮ ᱫᱮ, ᱪᱟᱹᱵᱤ ᱢᱟ ᱟᱹᱜᱩ ᱦᱤᱲᱤᱧ ᱠᱮᱫ᱾ ᱟᱨ ᱵᱟᱢ ᱵᱚᱞᱚᱱᱟᱢ? ᱦᱮᱸ, ᱵᱟᱝ, ᱵᱟᱝ, ᱵᱟᱝ᱾ ᱞᱚᱜᱚᱱ ᱨᱮ ᱢᱮᱱᱟᱜ ᱢᱮᱭᱟ? ᱦᱳᱭ᱾ ᱪᱮᱫ ᱦᱟᱹᱠᱩ ᱟᱹᱜᱩ ᱟᱠᱟᱫ? ᱨᱳᱦᱤ, ᱨᱳᱦᱤ᱾ ᱚ ᱦᱚᱸ᱾ ᱟᱨᱮ, ᱱᱮᱛᱟᱨ ᱫᱤᱱ ᱫᱚ 8ᱴᱟ 9ᱴᱟ ᱨᱮᱜᱮ ᱥᱮᱛᱟᱜ ᱨᱮᱜᱮ ᱪᱟᱞᱟᱜ ᱦᱩᱭᱩᱜᱼᱟ᱾ ᱱᱤᱛᱚᱜ ᱫᱚ ᱵᱟᱝ ᱛᱟᱦᱮᱱ ᱠᱟᱱᱟ, ᱵᱟᱝ? ᱦᱮᱸ, ᱢᱟᱱᱮ ᱚᱱᱠᱟ ᱪᱚᱭᱮᱥ ᱵᱟᱹᱪᱩᱜ᱾ ᱴᱷᱤᱠ ᱜᱮᱭᱟ, ᱴᱟᱴᱟ, ᱵᱟᱭ ᱵᱟᱭ᱾ ᱥᱟᱱᱟᱢ ᱠᱚᱜᱮ ᱡᱚᱦᱟᱨ ᱟᱨ ᱥᱟᱹᱜᱩᱱ ᱥᱮᱛᱟᱜ᱾ ᱴᱷᱤᱠ ᱜᱮᱭᱟ, ᱩᱱᱤ ᱦᱮᱡ ᱞᱮᱠᱷᱟᱱ ᱡᱚᱢ ᱴᱟᱭᱤᱢ ᱨᱮ ᱧᱮᱞ ᱫᱟᱲᱮᱭᱟᱯᱮ ᱱᱟ, ᱩᱱᱤ ᱱᱤᱛᱚᱜ ᱨᱩᱣᱟᱹᱲ ᱮᱱᱟᱭ᱾ ᱟᱨ ᱱᱚᱜᱼᱚᱭ ᱦᱟᱹᱠᱩ ᱠᱤᱨᱤᱧ ᱦᱚᱴᱚ ᱠᱟᱫᱤᱧᱟᱭ, ᱟᱹᱰᱤ ᱫᱤᱱ ᱠᱷᱚᱱ ᱜᱮ ᱦᱟᱹᱠᱩ ᱵᱟᱹᱞᱤᱧ ᱡᱚᱢᱮᱫᱼᱟ ᱞᱤᱧ, ᱛᱚ ᱚᱱᱟ ᱠᱷᱟᱹᱛᱤᱨ ᱛᱮ ᱞᱟᱹᱭ ᱠᱮᱫᱟ ᱛᱮᱦᱮᱧ ᱫᱚ ᱦᱟᱹᱠᱩ ᱜᱮ ᱵᱮᱱᱟᱭ ᱢᱮ᱾ ᱛᱚ ᱴᱷᱤᱠ ᱜᱮᱭᱟ, ᱥᱮᱱ ᱠᱟᱛᱮ ᱤᱧ ᱨᱮᱥᱤᱯᱤ ᱛᱮᱭᱟᱨᱮᱫ ᱤᱧ ᱱᱟ᱾ ᱛᱚ ᱱᱚᱜᱼᱚᱭ ᱱᱚᱣᱟ ᱦᱟᱹᱠᱩᱴᱟ ᱟᱹᱜᱩ ᱦᱚᱴᱚ ᱠᱟᱫᱤᱧᱟᱭ, ᱨᱩᱦᱤ ᱦᱟᱹᱠᱩ᱾ ᱟᱨ ᱵᱮᱥ ᱞᱮᱠᱟ ᱥᱟᱯᱷᱟ ᱵᱟᱲᱟ ᱠᱟᱛᱮ ᱵᱩᱞᱩᱝ ᱟᱨ ᱥᱟᱥᱟᱝ ᱜᱩᱸᱰᱟᱹ ᱠᱟᱛᱮ ᱫᱚᱦᱚ ᱠᱟᱜ ᱟᱹᱧ, ᱱᱤᱛᱚᱜ ᱪᱚᱸᱫᱟ ᱦᱩᱭᱩᱜ ᱛᱤᱧᱟ ᱱᱟᱦᱟᱜ᱾ ᱛᱚ ᱪᱚᱞᱚ ᱯᱷᱚᱴᱟᱯᱷᱚᱴ ᱥᱚᱵᱽᱡᱤ ᱠᱚ ᱠᱟᱹᱴᱤᱡ ᱜᱮᱫ ᱞᱮᱜᱤᱧ ᱟᱨ ᱪᱚᱸᱫᱟ ᱵᱟᱥᱟᱝ ᱠᱟᱹᱴᱤᱡ ᱮᱛᱚᱦᱚᱵ ᱞᱮᱜᱤᱧ᱾ ᱫᱟᱠᱟ ᱵᱟᱹᱭᱥᱟᱹᱣ ᱦᱩᱭ ᱠᱟᱹᱧ ᱟᱨ ᱱᱚᱰᱮ ᱦᱟᱹᱠᱩ ᱵᱷᱟᱡᱟ ᱪᱟᱹᱞᱩᱜ ᱠᱟᱱ ᱛᱤᱧᱟ᱾ ᱛᱚ ᱱᱚᱣᱟ ᱧᱮᱞ ᱫᱟᱲᱮᱭᱟᱜ ᱠᱟᱱᱟ ᱯᱮ, ᱡᱷᱚᱛᱚ ᱦᱟᱹᱠᱩ ᱵᱷᱟᱡᱟᱭᱮᱱᱟ ᱟᱨ ᱥᱟᱶᱛᱮ ᱛᱮᱦᱮᱧ ᱵᱮᱸᱜᱟᱲ ᱵᱷᱟᱡᱟ᱾ ᱟᱨ ᱱᱚᱣᱟ ᱦᱟᱹᱠᱩ ᱩᱛᱩ ᱫᱚ ᱵᱮᱱᱟᱣᱤᱭᱟᱹᱧ ᱵᱤᱱᱥ ᱟᱨ ᱯᱷᱩᱞᱠᱚᱯᱤ ᱟᱨ ᱥᱟᱶᱛᱮ ᱦᱩᱭᱩᱜ ᱠᱟᱱᱟ ᱟᱹᱞᱩ᱾ ᱱᱚᱣᱟ ᱢᱮᱥᱟ ᱠᱟᱛᱮ ᱜᱮ ᱵᱮᱱᱟᱣᱤᱧ᱾ ᱟᱨ ᱡᱮᱦᱮᱛᱩ ᱯᱷᱟᱨᱥᱴ ᱮᱢ ᱠᱤᱧ, ᱚᱱᱟ ᱠᱷᱟᱹᱛᱤᱨ ᱛᱮ, ᱡᱮᱦᱮᱛᱩ ᱠᱚᱲᱦᱟ ᱨᱮ ᱯᱷᱟᱨᱥᱴ ᱮᱢ ᱠᱤᱧ, ᱚᱱᱟ ᱠᱷᱟᱹᱛᱤᱨ ᱛᱮ ᱢᱤᱫᱴᱟᱝ ᱜᱮ ᱮᱢ ᱠᱤᱧ, ᱛᱟᱨᱯᱚᱨᱮ ᱡᱟᱹᱥᱛᱤ ᱡᱟᱹᱥᱛᱤ ᱟᱲᱟᱜᱟᱹᱧ ᱦᱟᱸᱜ᱾ ᱱᱤᱛᱚᱜ ᱵᱟᱡᱟᱜ ᱠᱟᱱᱟ 2ᱴᱟ ᱟᱨ ᱥᱳᱱᱟ ᱫᱚ ᱟᱹᱣᱨᱤ ᱦᱤᱡᱩᱜᱼᱟ ᱱᱟ᱾ ᱟᱨ ᱤᱧᱟᱹᱜ ᱛᱩᱯᱩ ᱵᱟᱲᱟ ᱠᱚ ᱠᱚᱢᱯᱞᱤᱴ, ᱪᱚᱸᱫᱟ ᱵᱟᱥᱟᱝ ᱦᱚᱸ ᱠᱚᱢᱯᱞᱤᱴ, ᱛᱚ ᱚᱱᱟ ᱠᱷᱟᱹᱛᱤᱨ ᱛᱮ ᱵᱷᱟᱹᱵᱤ ᱠᱤᱧ ᱡᱚᱢ ᱠᱟᱜ ᱞᱮᱜᱤᱧ᱾ ᱟᱨ ᱤᱧ ᱢᱟ ᱮᱱᱟᱝ ᱵᱨᱮᱠᱯᱷᱟᱥᱴ ᱡᱟᱹᱥᱛᱤ ᱵᱟᱝ ᱡᱚᱢ ᱟᱠᱟᱫᱟᱹᱧ, ᱠᱷᱟᱹᱞᱤ ᱯᱷᱨᱩᱴ ᱜᱮ ᱡᱚᱢ ᱞᱮᱜᱤᱧ, ᱛᱚ ᱨᱮᱸᱜᱮᱡ ᱦᱚᱸ ᱨᱮᱸᱜᱮᱡᱤᱧ ᱠᱟᱱᱟ᱾ ᱛᱚ ᱚᱱᱟ ᱠᱷᱟᱹᱛᱤᱨ ᱛᱮ ᱵᱮᱱᱟᱣ ᱠᱟᱛᱮ ᱟᱹᱜᱩ ᱠᱟᱹᱧ᱾ ᱟᱨ ᱤᱧ ᱫᱚ ᱛᱮᱦᱮᱧ ᱨᱩᱴᱤ ᱡᱚᱢᱮᱫ ᱟᱹᱧ, ᱨᱩᱴᱤ ᱥᱟᱶᱛᱮ ᱦᱟᱹᱠᱩ ᱢᱤᱫᱴᱟᱝ, ᱟᱨ ᱱᱚᱣᱟ ᱫᱚ ᱦᱩᱭᱩᱜ ᱠᱟᱱᱟ ᱵᱮᱸᱜᱟᱲ ᱵᱷᱟᱡᱟ, ᱟᱨ ᱱᱚᱣᱟ ᱫᱚ ᱦᱟᱹᱠᱩ ᱩᱛᱩ᱾ ᱟᱨ ᱫᱟᱠᱟ ᱫᱚ ᱠᱟᱹᱴᱤᱡ ᱮᱵᱷᱚᱭᱮᱰ ᱟᱹᱧ, ᱫᱟᱠᱟ ᱫᱚ ᱠᱟᱹᱴᱤᱡ ᱫᱮᱠᱷᱤ ᱠᱚᱫᱤᱱ ᱮᱵᱷᱚᱭᱮᱰ ᱫᱟᱲᱮᱭᱟᱜ ᱠᱟᱹᱱᱟᱹᱧ, ᱨᱩᱴᱤ ᱜᱮ ᱡᱚᱢ ᱞᱟᱹᱜᱤᱫ᱾ ᱟᱨ ᱥᱳᱱᱟ ᱢᱟ ᱱᱤᱛᱚᱜ ᱟᱹᱣᱨᱤ ᱦᱤᱡᱩᱜᱼᱟᱭ ᱱᱟᱦᱟᱜ, ᱛᱚ ᱥᱳᱱᱟ ᱦᱮᱡ ᱞᱮᱠᱷᱟᱱ ᱩᱱᱤ ᱡᱚᱢᱟᱭ ᱱᱟᱦᱟᱜ, ᱛᱚ ᱱᱤᱛᱚᱜ ᱤᱧ ᱮᱠᱞᱟ ᱜᱮ ᱡᱚᱢ ᱞᱟᱹᱜᱤᱫ᱾ ᱪᱚᱞᱚ᱾ ᱱᱤᱛᱚᱜ ᱜᱮ ᱡᱚᱢᱮᱫ ᱛᱟᱦᱮᱱᱤᱧ, ᱟᱫᱷᱟ ᱢᱟᱫᱷᱟ ᱡᱚᱢ ᱟᱠᱟᱫᱟᱹᱧ ᱥᱮ ᱵᱟᱝᱟ, ᱦᱮᱡ ᱥᱮᱴᱮᱨ ᱞᱮᱱᱟᱭ᱾ ᱛᱟᱨᱯᱚᱨ ᱱᱩᱭ ᱦᱚᱸ ᱯᱷᱨᱮᱥ ᱵᱟᱲᱟᱭᱮᱱᱟ, ᱛᱚ ᱱᱤᱛᱚᱜ ᱱᱩᱭ ᱫᱚ ᱞᱩ ᱠᱟᱫᱤᱧ᱾ ᱟᱨ ᱱᱩᱭᱟᱜ ᱫᱚ ᱦᱩᱭᱩᱜ ᱠᱟᱱᱟ ᱫᱟᱠᱟ ᱟᱨ ᱦᱟᱹᱠᱩ ᱩᱛᱩ ᱥᱟᱶᱛᱮ ᱵᱮᱸᱜᱟᱲ ᱵᱷᱟᱡᱟ᱾ ᱟᱯᱮ ᱜᱮ ᱞᱟᱹᱭ ᱟᱯᱮᱭᱟ ᱥᱮ ᱡᱮ ᱟᱹᱞᱤᱧ ᱫᱚ ᱥᱟᱶᱛᱮ ᱜᱮ ᱡᱚᱢ ᱜᱮᱭᱟᱞᱤᱧ, ᱢᱟᱱᱮ ᱛᱟᱺᱜᱤ ᱦᱚᱸ ᱵᱟᱭ ᱛᱟᱺᱜᱤ ᱞᱮᱫᱼᱟ᱾ ᱟᱨᱮ ᱮᱢᱱᱤᱛᱮ 3ᱴᱟ ᱵᱟᱡᱟ ᱜᱚᱫᱟᱢ, ᱛᱚ ᱤᱧ ᱩᱱᱟᱹᱜ ᱞᱚᱜᱚᱱ ᱤᱧ ᱡᱚᱢ ᱚᱠᱚᱭ ᱵᱟᱲᱟᱭᱟ? ᱧᱮᱞ ᱢᱮ, ᱧᱮᱞ ᱢᱮ, ᱜᱷᱩᱲᱤ, ᱜᱷᱩᱲᱤ, ᱜᱷᱩᱲᱤ᱾ ᱧᱮᱞ ᱛᱟᱵᱚᱱ ᱯᱮ ᱱᱤᱛᱚᱜ ᱴᱟᱭᱤᱢ᱾ ᱤᱧ ᱦᱮᱡ ᱟᱠᱟᱱᱤᱧ ᱟᱫᱷᱟ ᱜᱷᱚᱱᱴᱟ ᱞᱟᱦᱟᱨᱮ᱾ 2:45 ᱵᱟᱡᱟᱣ ᱟᱨ ᱩᱱᱤ ᱚᱱᱠᱟ ᱦᱚᱸ 3ᱴᱟ ᱨᱮ ᱡᱚᱢ ᱜᱮᱭᱟ᱾ ᱟᱨ ᱛᱮᱦᱮᱧ ᱫᱚ ᱥᱟᱹᱨᱤ ᱠᱟᱛᱷᱟ ᱚᱰᱚᱠ ᱮᱱ ᱛᱟᱭᱟ᱾ ᱥᱟᱹᱨᱤ ᱠᱟᱛᱷᱟ ᱫᱚ ᱵᱟᱝ, ᱮᱠᱪᱩᱭᱮᱞᱤ ᱛᱮᱦᱮᱧ ᱫᱚ ᱥᱮᱛᱟᱜ ᱠᱷᱚᱱ ᱵᱟᱝ ᱡᱚᱢ ᱟᱠᱟᱫᱟᱹᱧ, ᱠᱷᱟᱹᱞᱤ ᱮᱯᱮᱞ ᱜᱮ ᱡᱚᱢ ᱞᱮᱭᱟᱹᱧ ᱵᱨᱮᱠᱯᱷᱟᱥᱴ ᱨᱮ᱾ ᱩᱱᱤ ᱜᱮ ᱞᱟᱹᱭ ᱜᱮᱭᱟ ᱡᱮ ᱤᱧ ᱫᱚ ᱵᱟᱝ ᱡᱚᱢ ᱜᱤᱭᱟᱹᱧ, ᱟᱜᱮ ᱥᱳᱱᱟ ᱮᱢᱟᱭ ᱜᱤᱧ, ᱛᱟᱨᱯᱚᱨᱮᱧ ᱧᱮᱞᱟ ᱫᱚ, ᱱᱚᱣᱟ ᱫᱚ ᱠᱟᱴᱟᱭ ᱠᱟᱱᱟ᱾ ᱱᱚᱣᱟ ᱠᱟᱴᱟᱭ᱾ ᱟᱢ ᱠᱷᱟᱹᱞᱤ ᱞᱟᱹᱭ ᱢᱮ, ᱦᱟᱹᱠᱩ ᱫᱚ ᱪᱮᱠᱟ ᱵᱩᱡᱷᱟᱹᱜᱼᱟ? ᱟᱹᱰᱤ ᱫᱤᱱ ᱯᱚᱨᱮ ᱡᱚᱢ ᱠᱮᱜᱼᱟ ᱞᱟᱝ ᱦᱟᱹᱠᱩ᱾ ᱪᱮᱫ ᱦᱚᱸ ᱵᱟᱝ, ᱯᱷᱮᱵᱨᱩᱣᱟᱨᱤ ᱦᱤᱡᱩᱜ ᱠᱟᱱᱟ᱾ ᱩᱱᱤ ᱫᱚ ᱰᱮᱞᱤ ᱜᱮ ᱡᱚᱢᱮᱜᱼᱟᱭ᱾ ᱩᱱᱤ ᱟᱹᱰᱤ ᱜᱟᱱ ᱵᱷᱤᱰᱤᱭᱳ ᱠᱟᱴ ᱠᱟᱜᱼᱟᱭ, ᱦᱮᱞᱟ, ᱛᱚ ᱟᱞᱚᱯᱮ ᱯᱟᱹᱛᱭᱟᱹᱜᱼᱟ᱾ ᱟᱡᱟᱜ ᱚᱠᱟᱨᱮ ᱡᱚᱢᱟᱜ ᱥᱤᱱ ᱠᱟᱛᱷᱟ ᱞᱟᱹᱭᱟ ᱠᱟᱹᱧ, ᱚᱱᱟ ᱛᱮ ᱜᱮᱫ ᱜᱤᱰᱤᱭᱮᱜᱼᱟ᱾ ᱛᱚ ᱟᱹᱰᱤ ᱪᱚᱨᱚᱠ ᱟᱠᱟᱱᱟ, ᱠᱤᱱᱛᱩ ᱩᱱᱤ ᱫᱚ ᱥᱮᱛᱟᱜ ᱯᱟᱭᱟᱨ ᱠᱷᱚᱱ ᱜᱮ ᱡᱚᱢᱮᱜᱼᱟ᱾ ᱥᱮᱛᱟᱜ ᱯᱟᱭᱟᱨ ᱡᱚᱢᱟᱜ ᱫᱚ ᱯᱩᱨᱟᱹ ᱟᱹᱰᱤ ᱢᱚᱡᱽ ᱟᱠᱟᱱᱟ᱾ ᱛᱚ ᱪᱚᱞᱚ, ᱞᱚᱜᱚᱱ ᱞᱚᱜᱚᱱ ᱡᱚᱢ ᱢᱮ, ᱡᱚᱢ ᱠᱟᱛᱮ ᱨᱮᱥᱴ ᱠᱚᱨᱟᱭ ᱢᱮ᱾ ᱱᱚᱜᱼᱚᱭ ᱫᱟᱠᱟ ᱮᱢ ᱠᱮᱫᱤᱧ, ᱵᱟᱭ ᱡᱚᱢ ᱫᱟᱲᱮ ᱞᱮᱭᱟᱭ᱾ ᱵᱟᱝ ᱡᱚᱢ ᱞᱮ ᱠᱟᱛᱷᱟ ᱫᱚ ᱵᱟᱝ, ᱠᱟᱹᱴᱤᱡ ᱪᱩᱞᱩᱝ ᱥᱮᱛᱟ ᱞᱟᱹᱜᱤᱫ ᱫᱟᱠᱟ᱾ ᱟᱹᱰᱤ ᱫᱩᱞᱟᱹᱲ ᱥᱮᱛᱟ ᱞᱟᱹᱜᱤᱫ ᱵᱟᱭ ᱡᱚᱢ ᱫᱟᱲᱮ ᱞᱮᱭᱟᱭ᱾ ᱢᱟᱱᱮ ᱠᱚᱫᱤᱱ ᱠᱷᱚᱱ ᱫᱚ ᱱᱚᱰᱮ ᱟᱹᱰᱤ ᱫᱟᱭᱟ ᱜᱮ ᱧᱮᱞᱮᱫ ᱠᱚᱣᱟᱭ ᱥᱮᱛᱟ ᱠᱚ, ᱟᱫᱚ ᱟᱨᱮ, ᱤᱱᱟᱹ ᱢᱟᱨᱟᱝ ᱞᱟᱡ ᱨᱮ ᱵᱮᱸᱜᱟᱲ ᱞᱮᱠᱟ ᱫᱟᱨᱮ ᱨᱮ ᱠᱤ ᱪᱮᱫ ᱞᱟᱹᱭ ᱠᱮᱜ ᱤᱧ, ᱰᱟᱭᱞᱚᱜ ᱴᱟ ᱦᱤᱲᱤᱧ ᱠᱮᱜᱼᱟᱭ᱾ ᱤᱧ ᱞᱟᱹᱭ ᱠᱮᱜ ᱤᱧ ᱪᱮᱫ, ᱵᱮᱸᱜᱟᱲ ᱴᱷᱮᱠᱟ ᱨᱮ ᱛᱩᱲᱤ ᱫᱚ ᱥᱟᱵᱚᱜ ᱜᱮᱭᱟ, ᱩᱱᱴᱩᱠᱩ ᱫᱚ ᱥᱟᱵ ᱠᱚᱜᱼᱟ ᱟᱢᱟᱜ ᱞᱟᱡ ᱨᱮ᱾ ᱦᱳᱭ, ᱟᱨᱮ, ᱱᱚᱣᱟ ᱜᱮ ᱤᱧ ᱢᱮᱛᱟ ᱞᱮᱫᱤᱧ, ᱪᱮᱫ ᱦᱚᱪᱚ ᱞᱮᱫᱤᱧ, ᱤᱧ ᱜᱮ ᱦᱤᱲᱤᱧ ᱠᱮᱜ᱾ ᱟᱪᱪᱷᱟ, ᱚᱱᱛᱮ ᱠᱷᱚᱱ ᱚᱠᱟ ᱥᱮᱫ ᱠᱚ ᱪᱟᱞᱟᱜᱼᱟ? ᱱᱚᱣᱟ ᱥᱟᱭᱤᱰ ᱠᱚ ᱪᱟᱞᱟᱜ ᱢᱮ᱾ ᱱᱚᱣᱟ ᱫᱚ ᱵᱚᱱᱫ ᱜᱮᱭᱟ᱾ ᱪᱟᱹᱵᱤ ᱫᱚ? ᱟᱫᱚ ᱛᱟᱭᱱᱚᱢ ᱠᱷᱚᱱ ᱮᱢᱟᱭ ᱛᱟᱞᱟᱝ᱾ ᱛᱟᱦᱞᱮ ᱪᱚ, ᱛᱟᱦᱞᱮ ᱦᱚᱲ ᱜᱮ ᱟᱹᱨᱩᱵ ᱠᱮᱜᱼᱟᱢ ᱥᱮ? ᱠᱟᱹᱴᱤᱡ ᱪᱩᱞᱩᱝ᱾ ᱦᱮᱡ ᱠᱟᱛᱮ ᱱᱚᱣᱟ ᱟᱹᱨᱩᱵ ᱟᱠᱟᱱᱟᱭ᱾ ᱟᱹᱨᱩᱵ ᱟᱠᱟᱱᱟ? ᱟᱹᱨᱩᱵ ᱟᱠᱟᱭ᱾ ᱤᱧᱟᱹᱜ ᱠᱟᱹᱴᱤᱡ ᱥᱟᱱᱛᱟᱲ ᱜᱚᱱᱰᱚᱜᱳᱞᱤᱭᱟᱹ ᱫᱷᱟᱨᱟ ᱜᱮᱭᱟ᱾ ᱛᱚ ᱱᱚᱜᱼᱚᱭ ᱤᱧ ᱦᱚᱸ ᱡᱚᱱᱰᱨᱟ ᱜᱤᱰᱤ ᱦᱮᱡ ᱠᱟᱹᱱᱟᱹᱧ, ᱩᱱᱤ ᱥᱟᱶ ᱛᱮᱜᱮ ᱯᱟᱹᱪᱷᱞᱟᱹ ᱥᱮᱱ ᱜᱤᱰᱤ ᱜᱮᱭᱟᱞᱮ᱾ ᱧᱮᱞ ᱢᱮ ᱡᱮᱱᱚ ᱡᱚᱢ ᱫᱟᱲᱮᱭᱟᱜᱼᱟᱭ ᱛᱚ᱾ ᱛᱮᱦᱮᱧ ᱥᱮᱛᱟ ᱠᱚᱫᱚ ᱵᱟᱹᱱᱩᱜ ᱠᱚᱣᱟ᱾ ᱩᱱᱤ ᱜᱮ, ᱩᱱᱤ ᱥᱮᱛᱟᱴᱟ ᱵᱟᱝ ᱧᱮᱞᱚᱜ ᱠᱟᱱᱟ ᱱᱚᱰᱮ ᱠᱷᱚᱱ, ᱩᱱᱤ ᱥᱮᱛᱟᱴᱟ ᱯᱩᱨᱟᱹ ᱨᱳᱜᱽ ᱪᱟᱵᱟ ᱟᱠᱟᱱᱟᱭ᱾ ᱩᱱᱤ ᱤᱡᱮᱜ ᱟᱭ᱾ এ শালা শান্তি হাঁটতেও দেবে না। খেতে ডাকছে। ᱞᱮ, ᱱᱤᱛᱚᱜ ᱜᱮ ᱤᱡ ᱠᱤᱧ᱾ ᱱᱤᱛᱚᱜ ᱜᱮ ᱤᱡ ᱤᱧ ᱛᱷᱟᱹᱨᱤ ᱧᱮᱞᱚᱜᱼᱟ᱾ ᱩᱱᱤ ᱢᱤᱫᱴᱮᱱ ᱦᱩᱰᱤᱧ ᱦᱤᱡᱩᱜ ᱮᱱᱟ᱾ ᱪᱚ᱾ ᱯᱟᱸᱡᱟ ᱠᱟᱛᱮ ᱧᱟᱢᱟ ᱠᱤ ᱵᱟᱝ? ᱟᱯᱮ ᱦᱮᱡ ᱪᱚ, ᱧᱮᱞ ᱢᱮ᱾ ᱩᱱᱤ ᱧᱮᱞ ᱢᱮ, ᱯᱟᱸᱡᱟ ᱧᱟᱢ ᱠᱮᱜᱼᱟ᱾ ᱧᱮᱞ ᱢᱮ᱾ ᱥᱟᱭᱤᱰ ᱨᱮ ᱢᱤᱫᱴᱟᱝ ᱪᱚᱨᱚᱠ ᱫᱟᱨᱮ ᱢᱮᱱᱟᱜᱼᱟ᱾ ᱱᱚᱣᱟ ᱫᱟᱨᱮ ᱨᱮ ᱱᱚᱣᱟ ᱡᱮ, ᱱᱚᱣᱟᱴᱟᱜ ᱪᱮᱫ? ᱱᱚᱣᱟ ᱡᱚ ᱨᱮᱱᱟᱜ ᱧᱩᱛᱩᱢ ᱪᱮᱫ? ᱱᱚᱣᱟ ᱨᱮᱱᱟᱜ ᱡᱚ ᱨᱮᱱᱟᱜ ᱧᱩᱛᱩᱢ ᱡᱩᱫᱤ ᱟᱯᱮ ᱵᱟᱰᱟᱭᱟᱯᱮ ᱛᱚ ᱠᱚᱢᱮᱱᱴ ᱨᱮ ᱞᱟᱹᱭ ᱛᱟᱵᱚᱱ ᱯᱮ ᱱᱟ᱾ ᱟᱹᱰᱤ ᱪᱚᱨᱚᱠ ᱵᱩᱡᱷᱟᱹᱜ ᱜᱮᱭᱟ, ᱢᱚᱥᱛ ᱵᱩᱡᱷᱟᱹᱜ ᱜᱮᱭᱟ᱾ ᱦᱳᱭ, ᱡᱚᱡᱚ ᱡᱚᱡᱚ ᱵᱩᱡᱷᱟᱹᱜ ᱜᱮᱭᱟ᱾ ᱦᱩᱭ ᱞᱮᱠᱷᱟᱱ ᱡᱚᱢᱟᱹᱧ ᱱᱟᱜ᱾ ᱪᱚᱞᱚ᱾ ᱛᱚ ᱠᱟᱫᱟ ᱠᱟᱫᱟ ᱪᱟᱵᱟ ᱠᱮᱜᱼᱟᱢ᱾ ᱩᱱᱤᱭᱟᱜ ᱡᱚᱱᱚᱜ ᱫᱚ ᱡᱚᱜ ᱠᱟᱜ ᱢᱮ᱾ ᱢᱮᱱᱟᱜᱼᱟ? ᱤᱱᱟᱹᱜ ᱜᱮ ᱠᱟᱹᱢᱤ ᱢᱮ ᱪᱚ᱾ ᱠᱟᱹᱢᱤ ᱠᱷᱚᱱ ᱡᱟᱹᱥᱛᱤ ᱚᱠᱟᱢᱤ ᱠᱚᱨᱟᱭ ᱜᱮᱭᱟ᱾ ᱴᱟᱴᱟ᱾ ᱱᱤᱛᱚᱜ ᱡᱚᱢ ᱠᱟᱛᱮ ᱦᱟᱭ ᱰᱷᱟᱭᱚᱜ ᱠᱟᱱᱟ᱾ ᱛᱚ ᱚᱱᱟ ᱠᱷᱟᱹᱛᱤᱨ ᱛᱮ ᱱᱮ ᱦᱟᱡᱽᱢᱚᱞᱟ ᱦᱚᱡᱚᱢ ᱞᱟᱹᱜᱤᱫ᱾ ᱮᱠᱪᱩᱭᱮᱞᱤ ᱫᱚ ᱥᱠᱨᱤᱯᱴᱮᱰ᱾ ᱟᱡ ᱜᱮ ᱡᱚᱢ ᱜᱮᱭᱟ, ᱤᱧ ᱫᱚ ᱵᱟᱝ ᱡᱚᱢ ᱜᱮᱭᱟ᱾ ᱱᱮ ᱢᱤᱫᱴᱟᱝ ᱫᱚ ᱡᱚᱢᱟᱢ ᱥᱮ ᱵᱟᱝᱟ? ᱡᱚᱢ ᱢᱮ᱾ ᱰᱮᱞᱤ ᱡᱚᱢᱟᱭ᱾ ᱟᱪᱪᱷᱟ᱾ ᱟᱨ ᱵᱟᱭ ᱞᱟᱹᱭ ᱞᱮ᱾ ᱮᱴᱟᱜ ᱠᱤᱪᱷᱩ ᱞᱟᱹᱭ ᱠᱮᱭᱟ, ᱠᱷᱩᱵ ᱠᱷᱟᱨᱟᱯ ᱡᱤᱱᱤᱥ, ᱵᱩᱡᱷᱟᱹᱣ ᱧᱟᱢ ᱠᱮᱭᱟ᱾ ᱵᱮᱥ ᱵᱩᱡᱷᱟᱹᱣᱮᱜᱼᱟ? ᱱᱮᱛᱟᱨ ᱫᱤᱱ ᱫᱚ ᱤᱧ ᱡᱚᱢ ᱯᱚᱨᱮ ᱵᱟᱝᱠᱷᱟᱱ ᱡᱟᱦᱟᱸ ᱛᱤᱨᱮ ᱢᱤᱫ ᱡᱟᱭᱜᱟ ᱵᱟᱨ ᱡᱟᱭᱜᱟ ᱫᱚ ᱡᱚᱢᱮᱫ ᱜᱤᱭᱟᱹᱧ ᱦᱟᱡᱽᱢᱚᱞᱟ᱾ ᱯᱩᱨᱟᱹ ᱪᱮᱠᱟ ᱪᱚ ᱢᱚᱪᱨᱟ ᱵᱩᱡᱷᱟᱹᱜ ᱠᱟᱱᱟ ᱥᱮ, ᱟᱫᱚ ᱦᱟᱡᱽᱢᱚᱞᱟ ᱡᱚᱢ ᱞᱮᱱᱠᱷᱟᱱ ᱴᱷᱤᱠ ᱴᱷᱟᱠ ᱵᱩᱡᱷᱟᱹᱜ ᱠᱟᱱᱟ᱾ ᱟᱨ ᱤᱧᱟᱹᱜ ᱩᱵ ᱢᱟ ᱮᱠᱷᱚᱱᱳ ᱞᱚᱦᱚᱫ ᱜᱮᱭᱟ, ᱵᱟᱝ ᱨᱚᱦᱚᱲ ᱟᱠᱟᱹᱧ᱾ ᱦᱟᱱᱟ ᱵᱷᱤᱰᱤᱭᱳ ᱨᱮᱢᱟ ᱧᱮᱞ ᱞᱮᱫ ᱯᱮ, ᱥᱳᱱᱟ ᱢᱟ ᱟᱹᱰᱤ ᱪᱚᱨᱚᱠ ᱢᱟᱥᱟᱡᱽ ᱞᱮᱫᱤᱧᱟᱭ ᱥᱩᱱᱩᱢ ᱛᱮ᱾ ᱛᱚ ᱚᱱᱟ ᱠᱷᱟᱹᱛᱤᱨ ᱛᱮ ᱛᱮᱦᱮᱧ ᱥᱮᱢᱯᱩ ᱠᱟᱹᱧ, ᱵᱷᱟᱹᱵᱤ ᱤᱧ ᱛᱮᱦᱮᱧ ᱦᱚᱸ ᱢᱟᱥᱟᱡᱽ ᱦᱚᱪᱚᱭᱤᱧ᱾ ᱢᱟᱥᱟᱡᱽ ᱜᱮᱭᱟᱢ? ᱵᱚ, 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 ᱵᱚ᱾ ᱦᱮᱸ? ᱚᱥᱩᱵᱤᱫᱷᱟ᱾ ᱟᱢ ᱢᱟ ᱜᱚᱴᱟ ᱞᱟᱹᱭ ᱡᱩᱛᱩᱜ ᱠᱟᱱᱟ, ᱤᱧ ᱵᱟᱝ ᱜᱚᱲᱚ ᱟᱢ ᱜᱮ᱾ ᱵᱟᱝᱟ, ᱤᱧ ᱡᱷᱚᱛᱚ ᱦᱚᱲ ᱥᱟᱢᱟᱝ ᱨᱮᱜᱮ ᱞᱟᱹᱭᱮᱫ ᱟᱹᱧ, ᱱᱩᱭ ᱫᱚ ᱟᱹᱰᱤ ᱜᱟᱱ ᱠᱟᱹᱢᱤ ᱜᱮᱭᱟᱭ᱾ ᱢᱟᱱᱮ, ᱚᱲᱟᱜ ᱨᱮᱱᱟᱜ ᱠᱟᱹᱢᱤ ᱫᱚ ᱩᱱᱟᱹᱜ ᱴᱟ ᱵᱟᱭ ᱠᱚᱨᱟᱭ ᱜᱮᱭᱟ, ᱥᱚᱛᱚ ᱠᱟᱛᱷᱟ, ᱚᱱᱟ ᱫᱚ ᱥᱚᱛᱚ ᱠᱟᱛᱷᱟ ᱜᱮ ᱞᱟᱹᱭ᱾ ᱢᱮᱱᱠᱷᱟᱱ ᱩᱵ ᱨᱮ ᱢᱟᱥᱟᱡᱽ, ᱠᱟᱴᱟ ᱠᱚ ᱤᱥᱠᱤᱨ᱾ ᱵᱟᱛᱷᱨᱩᱢ ᱫᱚ ᱚᱠᱚᱭ ᱠᱚᱨᱟᱭᱟ? ᱟᱢ ᱵᱟᱵᱟ ᱠᱚᱨᱟᱭ ᱜᱮᱭᱟ? ᱪᱮᱫ, ᱵᱟᱛᱷᱨᱩᱢ ᱥᱟᱯᱷᱟ? ᱦᱮᱸ? ᱵᱟᱛᱷᱨᱩᱢ ᱥᱟᱯᱷᱟᱴᱟ ᱠᱚᱨᱟᱭ ᱜᱮᱭᱟ᱾ ᱟᱪᱪᱷᱟ᱾ ᱟᱨ ᱵᱟᱦᱟ ᱨᱮᱱᱟᱜ ᱢᱟᱨᱠᱮᱴᱤᱝ ᱠᱟᱹᱢᱤ ᱠᱚ ᱠᱚᱨᱟᱭ ᱜᱮᱭᱟ᱾ ᱠᱚ ᱵᱟᱝ ᱠᱚᱨᱟᱭ ᱜᱮᱭᱟ? ᱚ ᱦᱚ, ᱦᱳᱭ᱾ ᱢᱟᱨᱠᱮᱴᱤᱝ? ᱦᱮᱸ, ᱮᱠᱪᱩᱭᱮᱞᱤ ᱥᱚᱛᱛᱤ ᱠᱟᱛᱷᱟ ᱫᱚ ᱟᱹᱰᱤ ᱜᱟᱱ ᱜᱮ ᱠᱚᱨᱟᱭ ᱜᱮᱭᱟ᱾ ᱠᱷᱟᱹᱞᱤ ᱵᱟᱝ ᱠᱚᱨᱟᱣ ᱵᱷᱤᱛᱨᱤ ᱨᱮ ᱵᱟᱹᱴᱤ ᱜᱟᱥᱟᱣ ᱟᱹᱰᱤ ᱫᱤᱱ ᱠᱷᱚᱱ ᱵᱟᱹᱜᱤ ᱠᱟᱢ, ᱟᱨ ᱞᱩᱜᱽᱲᱤ ᱥᱚᱵᱚᱫ ᱴᱟ ᱟᱨ ᱪᱚᱸᱫᱟ ᱴᱟ, ᱵᱟᱝᱠᱷᱟᱱ ᱫᱚ ᱯᱨᱟᱭ ᱛᱚ ᱠᱚᱨᱟᱭ ᱜᱮᱭᱟᱢ᱾ ᱵᱟᱝ? ᱜᱟᱹᱰᱤ ᱥᱟᱯᱷᱟ? ᱞᱟᱹᱭ ᱢᱮ, ᱚᱱᱟ ᱤᱧᱟᱹᱜ ᱠᱟᱹᱢᱤ ᱵᱟᱝ ᱠᱟᱱᱟ᱾ ᱚᱱᱟ ᱢᱟ ᱟᱢᱟᱜ ᱜᱮ ᱠᱟᱹᱢᱤ ᱠᱟᱱᱟ᱾ ᱡᱚᱢ ᱵᱟᱲᱟ ᱠᱟᱛᱮ ᱵᱟᱱᱟ ᱦᱚᱲ ᱜᱮ ᱨᱮᱥᱴ ᱦᱟᱛᱟᱣᱮᱫ ᱛᱟᱦᱮᱱᱟᱞᱤᱧ, ᱟᱨ ᱤᱧ ᱢᱟ ᱜᱩᱲᱫᱟᱹ ᱜᱩᱲᱫᱟᱹ ᱛᱮ ᱮᱢᱚᱱ ᱡᱟᱹᱯᱤᱫ ᱜᱚᱫ ᱠᱟᱹᱧ, ᱵᱩᱡᱷᱟᱹᱣ ᱵᱟᱝ ᱵᱩᱡᱷᱟᱹᱜ ᱠᱟᱹᱧ ᱛᱤᱨᱮ ᱛᱟᱨᱟᱥᱤᱧ ᱜᱚᱫ ᱮᱱᱟ᱾ ᱟᱨ ᱥᱳᱱᱟ ᱫᱚ ᱠᱷᱮᱞ ᱦᱚᱸ ᱪᱟᱞᱟᱣ ᱦᱩᱭᱱᱟᱭ, ᱟᱨ ᱞᱟᱹᱭ ᱦᱚᱸ ᱵᱟᱭ ᱞᱟᱹᱭ ᱦᱚᱴᱚ ᱠᱟᱫᱤᱧᱟ, ᱚᱱᱠᱟ ᱜᱮ ᱪᱟᱞᱟᱣ ᱠᱟᱱᱟᱭ ᱠᱷᱮᱞ᱾ ᱟᱨ ᱛᱮᱦᱮᱧ ᱫᱚ ᱢᱟᱱᱮ ᱠᱤ ᱞᱚᱠ ᱦᱚᱸ ᱵᱟᱦᱟᱨ, ᱢᱟᱱᱮ ᱟᱹᱞᱤᱧᱟᱜ ᱫᱩᱣᱟᱹᱨ ᱴᱟ ᱚᱱᱠᱟ ᱜᱮ ᱵᱟᱹᱜᱤ ᱦᱚᱴᱚ ᱠᱟᱭ, ᱞᱚᱠ ᱦᱚᱸ ᱵᱟᱭ ᱞᱚᱠ ᱟᱠᱟᱭ, ᱡᱟᱥᱴ ᱵᱷᱤᱲᱟᱹ ᱦᱚᱴᱚ ᱠᱟᱭ᱾ ᱛᱚ ᱚᱱᱟᱜᱮ ᱱᱤᱛᱚᱜ ᱜᱮ ᱡᱟᱥᱴ ᱵᱮᱨᱮᱫ ᱮᱱᱟᱹᱧ, ᱟᱨ ᱠᱟᱹᱴᱤᱡ ᱦᱩᱛᱩᱢᱚᱜ ᱟᱹᱧ ᱦᱟᱸᱜ, ᱟᱨ ᱚᱱᱟ ᱞᱟᱦᱟᱨᱮ ᱪᱚᱞᱚ ᱫᱮᱠᱷᱟᱭ ᱯᱮᱭᱟᱹᱧ ᱪᱮᱠᱟ ᱠᱷᱮᱞᱮᱜᱼᱟ ᱠᱚ᱾ ᱤᱧ ᱠᱟᱹᱴᱤᱡ ᱴᱨᱟᱭ ᱟᱹᱧ ᱦᱟᱸᱜ DSLR ᱛᱮ, ᱡᱩᱫᱤ DSLR ᱛᱮ ᱜᱟᱱᱚᱜ ᱠᱟᱱᱟ ᱦᱟᱸᱜ ᱨᱮᱠᱚᱨᱰ, ᱛᱚ ᱫᱮᱠᱷᱟᱭ ᱯᱮᱭᱟᱹᱧ ᱦᱟᱸᱜ᱾ ᱛᱟᱨᱯᱚᱨ ᱤᱧ ᱠᱟᱹᱴᱤᱡ ᱪᱩᱞᱩᱝ ᱤᱧᱟᱹᱜ ᱵᱷᱤᱰᱤᱭᱳ ᱠᱚ ᱮᱰᱤᱴ ᱵᱟᱲᱟ ᱠᱟᱛᱮ, ᱟᱨ ᱮᱰᱤᱴ ᱫᱚ ᱦᱩᱭ ᱪᱟᱵᱟ ᱟᱠᱟᱱᱟ, ᱡᱟᱥᱴ ᱵᱷᱤᱰᱤᱭᱳ ᱴᱟ ᱟᱯᱞᱳᱰ ᱨᱮ ᱵᱟᱹᱭᱥᱟᱹᱣ ᱟᱹᱧ ᱦᱟᱸᱜ᱾ ᱛᱚ ᱪᱚᱞᱚ ᱤᱧ ᱦᱚᱸ ᱯᱷᱨᱮᱥ ᱞᱮᱜᱤᱧ ᱟᱨ ᱥᱳᱱᱟ ᱠᱷᱮᱞᱟᱴᱟ ᱫᱮᱠᱷᱟᱭ ᱯᱮᱭᱟᱹᱧ, ᱪᱚᱞᱚ ᱛᱚᱵᱮ᱾ ᱟᱯᱮ ᱜᱮ ᱞᱟᱹᱭ ᱯᱮ ᱪᱮᱠᱟ ᱠᱷᱮᱞ ᱟᱠᱟ? ᱤᱧᱟᱹᱜ ᱦᱤᱥᱟᱹᱵ ᱛᱮᱢᱟ ᱪᱮᱫ ᱫᱚ ᱵᱟᱝ ᱠᱷᱮᱞ ᱫᱟᱲᱮᱭᱟᱜ ᱠᱟᱱ ᱛᱟᱦᱮᱸᱫ ᱠᱚ, ᱵᱚᱞ ᱪᱮᱛᱟᱱ ᱨᱮ ᱛᱟᱦᱮᱸ ᱫᱚᱨᱠᱟᱨ᱾ ᱯᱨᱚᱛᱷᱚᱢ ᱵᱟᱲᱟᱭ ᱫᱚᱨᱠᱟᱨ ᱱᱩᱭ ᱵᱟᱲᱟᱭᱟ ᱥᱮ ᱵᱟᱭ ᱵᱟᱲᱟᱭᱟ᱾ ᱱᱩᱭ ᱢᱟ ᱵᱟᱭ ᱵᱟᱲᱟᱭᱟ᱾ ᱛᱚ ᱩᱱᱤ ᱟᱠᱚ ᱦᱤᱥᱟᱹᱵ ᱛᱮ, ᱢᱟᱱᱮ ᱨᱟᱭᱜᱟᱲᱟ ᱨᱮ ᱢᱤᱫᱴᱮᱡ ᱛᱟᱦᱮᱸ ᱞᱮᱱᱟ, ᱠᱷᱮᱞᱳᱭ ᱜᱮᱭᱟ ᱠᱚ ᱥᱤᱝᱜᱮᱞ ᱥᱤᱝᱜᱮᱞ, ᱱᱚᱣᱟ ᱫᱷᱟᱨᱮ ᱠᱷᱚᱱ ᱦᱟᱱᱟ ᱫᱷᱟᱨᱮ ᱠᱷᱚᱱ, ᱦᱟᱱᱟ ᱫᱷᱟᱨᱮ ᱠᱷᱚᱱ ᱢᱤᱫ ᱡᱟᱭᱜᱟ, ᱱᱚᱣᱟ ᱫᱷᱟᱨᱮ ᱠᱷᱚᱱ ᱢᱤᱫ ᱡᱟᱭᱜᱟ᱾ ᱦᱳᱭ, ᱢᱟᱱᱮ ᱵᱚᱞ ᱫᱚ ᱪᱮᱛᱟᱱ ᱨᱮᱜᱮ ᱛᱟᱦᱮᱱᱟ, ᱟᱢ ᱠᱷᱟᱹᱞᱤ ᱰᱷᱟᱝ ᱰᱷᱟᱝ᱾ ᱛᱚ ᱚᱱᱟ ᱨᱮ ᱟᱢᱟᱜ ᱥᱠᱤᱞ ᱵᱟᱝ ᱧᱮᱞᱚᱜᱼᱟ ᱥᱮ᱾ ᱟᱨ ᱱᱚᱣᱟ ᱨᱮᱫᱚ ᱵᱚᱞ ᱢᱟ ᱠᱷᱟᱹᱞᱤ ᱞᱟᱛᱟᱨ ᱨᱮᱜᱮ ᱧᱩᱨᱩᱜ ᱠᱟᱱᱟ᱾ ᱛᱚ ᱚᱱᱟ ᱜᱮᱛᱚ ᱟᱢᱟᱜ ᱴᱮᱞᱮᱱᱴ ᱛᱤᱱᱟᱹᱜ ᱫᱚᱨᱠᱟᱨ ᱡᱮ ᱩᱱᱠᱩ ᱚᱯᱳᱱᱮᱱᱴ ᱨᱮ ᱟᱢ ᱜᱤᱰᱤ ᱦᱚᱪᱚᱭᱮᱢ, ᱵᱟᱝ ᱠᱷᱮᱞ ᱦᱚᱪᱚ ᱟᱠᱚᱣᱟᱢ᱾ ᱩᱱᱠᱩ ᱚᱯᱚᱡᱟ ᱠᱚ ᱡᱮ ᱟᱞᱮ ᱠᱷᱮᱞᱳᱭ ᱜᱮᱭᱟᱞᱮ᱾ ᱚᱱᱟ ᱡᱟᱝ ᱛᱮᱫ ᱠᱷᱮᱞᱳᱭ ᱜᱮᱭᱟᱞᱮ᱾ ᱵᱟᱭ ᱵᱟᱰᱟᱭᱟ ᱥᱟᱞᱟ᱾ ᱦᱚᱸ, ᱯᱟᱝᱠᱷᱟ ᱪᱟᱹᱞᱩᱭ ᱢᱮ᱾ ᱯᱟᱝᱠᱷᱟ ᱪᱟᱹᱞᱩᱭ ᱢᱮ᱾ ᱟᱞᱚᱢ ᱥᱟᱵᱤᱧᱟ, ᱟᱞᱚᱢ ᱥᱟᱵᱤᱧᱟ᱾ ᱦᱤᱡᱩᱜ, ᱦᱤᱡᱩᱜ᱾ ᱱᱟ, ᱦᱤᱡᱩᱜ, ᱦᱤᱡᱩᱜ᱾ ᱱᱤᱛᱚᱜ ᱜᱮ ᱦᱮᱡ ᱠᱟᱱᱟ, ᱵᱟᱞᱵᱟᱞᱟ ᱪᱟᱵᱟ ᱠᱟᱱᱟ ᱟᱨ ᱥᱟᱵᱤᱧ ᱠᱟᱱᱟ᱾ ᱱᱮ ᱯᱟᱠᱮ ᱫᱩᱲᱩᱵ ᱢᱮ ᱠᱟᱹᱴᱤᱡ ᱪᱩᱞᱩᱝ᱾ ᱯᱟᱝᱠᱷᱟ ᱠᱟᱹᱴᱤᱡ ᱪᱟᱹᱞᱩ ᱠᱟᱛᱮ ᱫᱩᱲᱩᱵ ᱢᱮ᱾ ᱚᱱᱟᱜᱤᱧ ᱵᱷᱟᱹᱵᱤ ᱠᱤᱧ ᱟᱯᱮ ᱠᱷᱮᱞ ᱵᱟᱯᱮ ᱵᱟᱰᱟᱭᱟ ᱥᱮ ᱚᱱᱠᱟ ᱜᱮ ᱠᱷᱮᱞ ᱵᱷᱚᱜᱚᱵᱟᱱ ᱜᱮ ᱵᱟᱰᱟᱭᱟ᱾ ᱤᱧ ᱡᱚᱛᱚ ᱴᱩᱠᱩ ᱮᱠᱴᱩ ᱟᱹᱱᱤᱡ ᱡᱟᱹᱥᱛᱤ ᱢᱟ ᱵᱟᱝ ᱩᱴᱷᱟᱹᱣ ᱠᱟᱹᱧ, ᱠᱟᱹᱴᱤᱡ ᱪᱩᱞᱩᱝ ᱜᱮ ᱩᱴᱷᱟᱹᱣ ᱠᱟᱹᱧ᱾ ᱢᱟᱱᱮ ᱤᱧᱟᱹᱜ ᱦᱤᱥᱟᱹᱵ ᱛᱮ ᱪᱮᱫ, ᱡᱮᱢᱚᱱ ᱨᱮᱠᱮᱴ ᱵᱟ ᱚᱱᱟ ᱵᱮᱰᱢᱤᱱᱴᱚᱱ ᱠᱷᱮᱞᱳ, ᱢᱟᱱᱮ ᱠᱤ ᱠᱚᱠ ᱪᱮᱛᱟᱱ ᱨᱮ ᱛᱟᱦᱮᱸ ᱞᱮᱠᱷᱟᱱ ᱜᱮ ᱵᱮᱥ ᱵᱩᱡᱷᱟᱹᱜ ᱜᱮᱭᱟ᱾ ᱩᱱᱤ ᱢᱤᱫ ᱡᱟᱭᱜᱟ ᱪᱚᱯᱥ ᱢᱟᱨᱟ ᱠᱮᱫ ᱧᱩᱨ ᱮᱱᱟ, ᱚᱱᱟ ᱫᱚ ᱵᱮᱥ ᱵᱟᱝ ᱵᱩᱡᱷᱟᱹᱜ ᱜᱮᱭᱟ᱾ ᱢᱟᱱᱮ ᱠᱤ ᱦᱟᱱᱛᱮ ᱠᱷᱚᱱ ᱫᱟᱞ, ᱱᱚᱱᱛᱮ ᱠᱷᱚᱱ ᱫᱟᱞ, ᱫᱟᱞ, ᱯᱩᱨᱟᱹ ᱦᱟᱰᱰᱟᱦᱟᱰᱰᱤ ᱞᱟᱲᱟᱭ, ᱛᱚ ᱚᱱᱟ ᱜᱮ ᱦᱩᱭ ᱠᱟᱱᱟ ᱢᱚᱡᱟ᱾ ᱪᱚᱞᱚ ᱱᱩᱭ ᱯᱷᱨᱮᱥ ᱵᱟᱲᱟ ᱦᱮᱡ ᱞᱮᱜᱮ, ᱛᱟᱨᱯᱚᱨᱮ ᱟᱵᱟᱨ ᱨᱚᱯᱚᱲ ᱟᱵᱚᱱ᱾ ᱢᱚᱥᱟᱨᱤ ᱨᱮᱱᱟᱜ ᱚᱵᱚᱥᱛᱷᱟ ᱟᱹᱰᱤ ᱠᱷᱟᱨᱟᱯ ᱪᱟᱵᱟ ᱟᱠᱟᱱᱟ, ᱵᱟᱲᱟᱭᱟᱢ? ᱟᱹᱰᱤ ᱥᱟᱯᱷᱟ ᱦᱩᱭᱩᱜᱼᱟ᱾ ᱱᱚᱣᱟ ᱫᱚ ᱵᱟᱹᱞᱤᱧ ᱥᱟᱯᱷᱟᱭᱮᱫᱼᱟ ᱞᱤᱧ, ᱠᱟᱨᱚᱱ ᱱᱚᱣᱟ ᱫᱚ ᱵᱟᱲᱜᱮ ᱜᱤᱰᱤᱭᱟ ᱞᱤᱧ ᱱᱟᱦᱟᱜ᱾ ᱥᱳᱱᱟ ᱞᱟᱹᱭ ᱞᱮᱭᱟᱭ ᱡᱮ ᱦᱟᱱᱟ ᱛᱚᱞ ᱵᱟᱞᱟᱴᱟ ᱩᱰᱩᱠ ᱢᱮ, ᱛᱚᱞ ᱵᱟᱞᱟ ᱩᱰᱩᱠ ᱠᱤᱫᱤᱧ, ᱢᱮᱱᱠᱷᱟᱱ ᱱᱤᱛᱚᱜ ᱫᱚ ᱟᱨ ᱵᱟᱭ ᱛᱚᱞ ᱵᱟᱞᱟᱴᱟ ᱫᱚ ᱵᱟᱭ ᱤᱭᱩᱡᱽ ᱮᱫᱼᱟ, ᱱᱚᱣᱟ ᱜᱮ ᱤᱭᱩᱡᱽ ᱮᱫᱼᱟᱭ᱾ ᱛᱚᱞᱟᱹᱧ, ᱛᱚᱞᱟᱹᱧ, ᱛᱚᱞᱟᱹᱧ ᱱᱟᱦᱟᱜ᱾ ᱟᱨ ᱱᱚᱣᱟᱴᱟᱜ ᱦᱚᱸ ᱵᱮᱥ ᱜᱮ ᱵᱮᱥ ᱜᱮᱭᱟ ᱡᱮ, ᱢᱮᱱᱠᱷᱟᱱ ᱱᱚᱣᱟᱴᱟᱜ ᱠᱟᱞᱟᱨᱴᱟ ᱯᱩᱨᱟᱹ ᱤᱭᱟᱹ ᱪᱟᱵᱟ ᱠᱟᱱᱟ, ᱫᱷᱩᱲᱤ ᱪᱟᱵᱟ ᱠᱟᱱᱟ, ᱥᱟᱯᱷᱟ ᱦᱩᱭᱩᱜᱼᱟ᱾ ᱥᱤᱠᱲᱤᱡ ᱵᱚᱞᱚᱱ ᱜᱮᱭᱟ ᱠᱚ᱾ ᱱᱚᱣᱟ ᱨᱮ ᱛᱚ ᱥᱤᱠᱲᱤᱡ ᱦᱚᱸ ᱵᱚᱞᱚᱱ ᱜᱮᱭᱟ, ᱯᱞᱟᱥ ᱱᱚᱣᱟ ᱦᱚᱸ ᱢᱟᱱᱮ ᱡᱚᱸᱫᱽᱨᱟ ᱪᱟᱵᱟ ᱠᱟᱱᱟ, ᱟᱹᱰᱤ ᱫᱤᱱ ᱠᱷᱚᱱ ᱵᱟᱹᱞᱤᱧ ᱥᱟᱯᱷᱟ ᱠᱟᱱᱟ, ᱢᱤᱫ ᱵᱚᱪᱷᱚᱨ ᱦᱩᱭᱱᱟ ᱢᱚᱱᱮ ᱦᱚᱭ᱾ ᱱᱚᱣᱟ ᱥᱟᱯᱷᱟ ᱦᱩᱭᱩᱜᱼᱟ ᱯᱩᱨᱟᱹ, ᱪᱮᱠᱟ ᱧᱮᱞᱚᱜ ᱠᱟᱱᱟ ᱦᱮᱸᱫᱮ ᱜᱮ᱾ ᱟᱨ ᱡᱚᱢ ᱵᱟᱲᱟ ᱴᱟᱭᱤᱢ ᱨᱮ ᱢᱟ ᱵᱷᱤᱰᱤᱭᱳ ᱵᱟᱹᱞᱤᱧ ᱠᱚᱨᱟᱣ ᱞᱮᱜᱼᱟ ᱞᱤᱧ, ᱦᱤᱲᱤᱧ ᱞᱮᱜᱼᱟ ᱞᱤᱧ᱾ ᱱᱤᱛᱚᱜ ᱡᱟᱹᱯᱤᱫ ᱞᱟᱹᱜᱤᱫ ᱞᱤᱧ ᱱᱟ, ᱟᱨ ᱱᱩᱭ ᱵᱚᱞᱚ ᱦᱩᱭᱱᱟᱭ᱾ ᱛᱟᱭ ᱛᱚ? ᱵᱚᱞᱚ ᱦᱩᱭᱱᱟᱭ᱾ ᱞᱟᱹᱭ ᱢᱮ, ᱜᱩᱰ ᱱᱟᱭᱤᱴ ᱞᱟᱹᱭ ᱠᱟᱜ ᱢᱮ, ᱞᱚᱜᱚᱱ ᱞᱚᱜᱚᱱ ᱢᱩᱪᱟᱹᱫ ᱢᱮ᱾ ᱢᱟ ᱛᱚᱵᱮ ᱱᱚᱣᱟ ᱵᱷᱤᱰᱤᱭᱳ ᱫᱚ ᱱᱚᱰᱮ ᱜᱮ ᱢᱩᱪᱟᱹᱫᱮᱜᱼᱟ ᱞᱤᱧ᱾ ᱟᱥᱟᱭᱮᱱᱟ ᱵᱷᱤᱰᱤᱭᱳ ᱠᱩᱥᱤᱭᱟᱜ ᱯᱮ᱾ ᱟᱨ ᱪᱮᱫ ᱞᱟᱹᱭᱟ ᱯᱮ, ᱱᱤᱛᱚᱜ ᱚᱠᱟ ᱥᱮᱱ ᱦᱚᱸ ᱵᱟᱹᱞᱤᱧ ᱫᱟᱬᱟᱱ ᱪᱟᱞᱟᱜ ᱠᱟᱱᱟᱞᱤᱧ᱾ ᱠᱟᱹᱴᱤᱡ ᱪᱩᱞᱩᱝ ᱴᱨᱟᱵᱷᱮᱞ ᱠᱚ, ᱫᱟᱬᱟᱱ ᱠᱚ ᱵᱚᱱᱫ ᱟᱠᱟᱫ ᱞᱤᱧ ᱠᱟᱹᱴᱤᱡ ᱪᱩᱞᱩᱝ᱾ ᱟᱥᱟᱭᱮᱱᱟ ᱟᱨᱦᱚᱸ ᱵᱚᱱᱫ ᱛᱟᱦᱮᱱᱟ᱾ ᱛᱚ ᱟᱞᱚᱯᱮ ᱟᱹᱲᱤᱥ ᱵᱟᱲᱟᱜᱼᱟ, ᱱᱚᱝᱠᱟ ᱜᱮ ᱥᱚᱨᱴᱥ ᱟᱨ ᱵᱷᱤᱰᱤᱭᱳ ᱠᱚ, ᱰᱮᱞᱤ ᱵᱞᱚᱜ ᱜᱮ ᱱᱟᱦᱟᱜ ᱦᱤᱡᱩᱜᱼᱟ᱾ ᱛᱚ ᱱᱚᱝᱠᱟ ᱜᱮ ᱟᱯᱮ ᱠᱚᱣᱟᱜ ᱥᱚᱨᱮᱥ ᱫᱩᱞᱟᱹᱲ ᱮᱢ ᱛᱟᱵᱚᱱ ᱯᱮ᱾ ᱫᱮᱠᱷᱟ ᱟᱵᱚᱱ ᱱᱮᱠᱥᱴ ᱵᱷᱤᱰᱤᱭᱳ ᱨᱮ᱾ ᱴᱟᱴᱟ, ᱵᱟᱭ ᱵᱟᱭ, ᱥᱟᱹᱜᱩᱱ ᱧᱤᱫᱟᱹ᱾ ᱟᱨ ᱟᱹᱰᱤ ᱟᱹᱰᱤ ᱥᱟᱨᱦᱟᱣ ᱟᱯᱮ ᱠᱚᱣᱟᱜ ᱱᱚᱝᱠᱟ ᱜᱮ ᱥᱚᱨᱮᱥ ᱫᱩᱞᱟᱹᱲ ᱮᱢ ᱤᱫᱤᱭ ᱛᱟᱵᱚᱱ ᱯᱮ᱾ ᱟᱪᱪᱷᱟ, ᱴᱷᱤᱠ ᱜᱮᱭᱟ, ᱴᱷᱤᱠ ᱜᱮᱭᱟ, ᱡᱟᱹᱯᱤᱫ ᱡᱚᱝ ᱢᱮ ᱛᱚᱵᱮ, ᱟᱹᱰᱤ ᱜᱟᱱ ᱞᱟᱹᱭ ᱠᱮᱜᱼᱟᱢ, ᱟᱹᱰᱤ ᱠᱚᱥᱴᱚ ᱛᱮ ᱞᱟᱹᱭ ᱠᱮᱜᱼᱟᱢ᱾ ᱩᱱᱤ ᱫᱚ ᱡᱟᱹᱯᱤᱫᱟᱭ ᱱᱤᱛᱚᱜ ᱜᱮ, ᱤᱧ ᱦᱚᱸ ᱡᱟᱹᱯᱤᱫᱟᱹᱧ ᱦᱟᱸᱜ᱾ ᱴᱟᱴᱟ᱾ ᱴᱟᱴᱟ᱾